ᱦᱮᱞᱳ, ᱡᱚᱦᱟᱨ ᱥᱟᱱᱟᱢ ᱠᱚᱜᱮ᱾ ᱛᱮᱦᱮᱧ ᱟᱨ ᱢᱤᱫᱴᱤᱡ ᱱᱟᱭᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ᱾ ᱟᱥᱟ ᱤᱧ ᱡᱚᱛᱚ ᱵᱮᱥ ᱜᱮ ᱢᱮᱱᱟᱜ ᱯᱮᱭᱟ, ᱤᱧ ᱦᱚᱸ ᱛᱟᱵᱚᱱ ᱵᱮᱥ ᱜᱮ ᱢᱤᱱᱟᱹᱧᱟ᱾ ᱟᱨ ᱛᱮᱦᱮᱧ ᱫᱚ ᱱᱟᱦᱟᱜ ᱠᱚᱞᱮᱡᱽ ᱤᱧ ᱪᱟᱞᱟᱜ ᱠᱟᱱᱟ, ᱥᱟᱯᱲᱟᱣ ᱠᱚᱫᱚ ᱦᱩᱭ ᱟᱠᱟᱱᱟ᱾ ᱟᱨ ᱛᱮᱦᱮᱧ ᱫᱚ ᱥᱯᱮᱥᱟᱞ ᱟᱞᱮᱭᱟᱜ ᱠᱚᱱᱵᱷᱳᱠᱮᱥᱚᱱ ᱥᱮᱨᱮᱢᱟᱱᱤ ᱦᱩᱭᱩᱜ ᱞᱟᱹᱜᱤᱫᱼᱟ᱾ ᱟᱨ ᱚᱱᱟ ᱫᱚ ᱱᱟᱦᱟᱜ ᱦᱟᱸᱰᱮ ᱟᱞᱮᱭᱟᱜ ᱱᱤᱛᱚᱝ ᱱᱟᱭᱟ ᱠᱮᱢᱯᱟᱥ ᱥᱤᱫᱽᱜᱚᱲᱟ ᱨᱮ ᱦᱩᱭᱩᱜᱼᱟ ᱱᱟᱦᱟᱜ᱾ ᱛᱚ ᱱᱤᱛᱚᱝ ᱫᱚ ᱵᱤᱥᱱᱩᱯᱩᱨ ᱠᱮᱢᱯᱟᱥ ᱪᱟᱞᱟᱣ ᱦᱩᱭᱩᱜ ᱠᱟᱱᱟ, ᱚᱸᱰᱮ ᱜᱮ ᱱᱟᱦᱟᱜ ᱰᱨᱮᱥ ᱧᱟᱢᱚᱜᱼᱟ, ᱚᱱᱟ ᱥᱮᱨᱮᱢᱟᱱᱤ ᱰᱨᱮᱥ ᱛᱟᱞᱮ, ᱦᱮᱸᱥᱮ᱾ ᱟᱨ ᱰᱨᱮᱥ ᱠᱳᱰ ᱛᱟᱞᱮ ᱱᱟᱦᱟᱜ, ᱟᱨ ᱛᱮᱦᱮᱧᱟᱜ ᱠᱚᱱᱵᱷᱳᱠᱮᱥᱚᱱ ᱣᱟᱞᱟ ᱰᱨᱮᱥ ᱪᱮᱫ ᱞᱮᱠᱟᱱ ᱜᱮᱭᱟ ᱱᱟᱦᱟᱜ, ᱚᱱᱟᱧ ᱫᱮᱠᱷᱟᱣ ᱟᱯᱮᱭᱟ ᱱᱟᱦᱟᱜ᱾ ᱛᱚ ᱵᱞᱚᱜ ᱨᱮ ᱛᱟᱵᱚ ᱛᱟᱦᱮᱱ ᱯᱮ, ᱟᱨ ᱪᱚᱞᱚ ᱱᱤᱛᱚᱜ ᱫᱚ ᱠᱚᱞᱮᱡᱽ ᱥᱮᱫ ᱜᱮ᱾ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱭᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱟᱞᱮᱭᱟᱜ ᱱᱚᱰᱮ ᱥᱤᱫᱽᱜᱚᱲᱟ ᱠᱮᱢᱯᱟᱥ ᱨᱮ ᱟᱞᱮᱭᱟᱜ 21-23 ᱥᱮᱥᱚᱱ ᱵᱮᱪ ᱠᱚᱣᱟᱜ ᱠᱚᱱᱵᱷᱳᱠᱮᱥᱚᱱ ᱥᱮᱨᱮᱢᱚᱱᱤ ᱦᱩᱭᱩᱜ ᱠᱟᱱᱟ᱾ ᱟᱨ ᱟᱞᱮ ᱫᱚ ᱮᱢ ᱮ ᱤᱠᱳᱱᱚᱢᱤᱠᱥ ᱠᱟᱱᱟᱞᱮ, ᱟᱞᱟᱜᱽ ᱟᱞᱟᱜᱽ ᱰᱤᱯᱟᱨᱴᱢᱮᱱᱴ ᱠᱚᱣᱟᱜ ᱦᱩᱭᱩᱜ ᱠᱟᱱᱟ᱾ ᱟᱨ ᱛᱮᱦᱮᱧ ᱢᱩᱠᱷᱭᱚ ᱚᱛᱤᱛᱷᱤ ᱯᱮᱲᱟ ᱞᱮᱠᱟᱛᱮ ᱢᱮᱱᱟᱭᱟ ᱨᱟᱡᱽᱡᱚᱯᱟᱞ ᱥᱤ ᱯᱤ ᱨᱟᱫᱷᱟᱠᱨᱤᱥᱱᱚ ᱡᱤ᱾ ᱟᱨ ᱛᱚ ᱡᱚᱛᱚ ᱦᱚᱲ ᱰᱤᱜᱽᱨᱤ ᱥᱟᱨᱴᱤᱯᱷᱤᱠᱮᱴ ᱠᱚ ᱮᱢᱟ ᱞᱮᱭᱟ ᱱᱟᱜ ᱥᱴᱮᱡᱽ ᱨᱮ᱾ ᱛᱚ ᱪᱚᱞᱚ ᱛᱚᱵᱮ ᱠᱚᱱᱴᱤᱱᱤᱭᱩ ᱛᱟᱦᱮᱱ ᱯᱮ ᱟᱨ ᱧᱮᱞ ᱧᱟᱢᱟᱵᱚᱱ᱾ ᱟᱨ ᱱᱤᱛᱚᱝ ᱫᱚ ᱟᱞᱮ ᱟᱯᱱᱟ ᱟᱯᱱᱟ ᱥᱤᱴ ᱨᱮ ᱫᱩᱲᱩᱵ ᱮᱱᱟ ᱱᱟᱦᱟᱜ ᱞᱮ᱾ ᱟᱨ ᱛᱮᱦᱮᱧᱟᱜ ᱯᱨᱳᱜᱨᱟᱢ ᱵᱚᱱ ᱧᱮᱞᱟ, ᱵᱞᱚᱜ ᱨᱮ ᱛᱟᱵᱚ ᱛᱟᱦᱮᱱ ᱯᱮ᱾ लेक्चर से कर रही हूँ सोशल साइंस के अंतर्गत सामाजिक विज्ञान के डीन डॉक्टर सबिहा यूनुस मैम जब सिंडिकेट और अभी हमारे यूनिवर्सिटी के शिक्षक एवं शिक्षिकाएं हमारे राज्यपाल सी पी राधाकृष्ण जी का स्वागत कर रहे हैं। माना कि वीडियो लेना मना है, फिर भी मैंने थोड़ा सा वीडियो लिया है आप लोगों के लिए। सो अभी स्टेज पर बैठ चुके हैं और See how this college has been upgraded to the status of a university. अब हमारे डिपार्टमेंट के स्टूडेंट को दिया जा रहा है, जैसे कि आप लोग देख सकते हैं, मेरा भी नाम आएगा। सो आप लोग देखते रहिए और मुझे पहचानने की कोशिश करिए। Priya Kumari for MA in Economics, Renuka Hansda. their degrees and you can have your time over there. Shweta Kumari for MSc Physics. Girls, please clap for yourselves. ये है हमारा टीचरों का क्या फोटो सेशन। अब प्रोग्राम खत्म हुआ यहीं पे। ᱱᱩᱠᱩ ᱫᱚ ᱟᱞᱮ ᱴᱤᱪᱟᱨ ᱠᱚ ᱱᱟᱦᱟᱜ, ᱡᱟᱦᱟᱸ ᱱᱤᱛᱚᱜ ᱟᱠᱚ ᱯᱷᱳᱴᱳ ᱠᱞᱤᱠ ᱪᱟᱞᱟᱜ ᱠᱟᱱᱟ ᱛᱟᱠᱚ, ᱮᱠᱮᱱ ᱟᱞᱮ ᱴᱤᱪᱟᱨ ᱡᱚᱛᱚ ᱰᱤᱯᱟᱨᱴᱢᱮᱱᱴ ᱨᱮᱱ ᱢᱮᱱᱟᱜ ᱠᱚᱣᱟ ᱱᱟᱦᱟᱜ᱾ ᱟᱨ ᱱᱤᱛᱚᱝ ᱫᱚ ᱯᱨᱳᱜᱨᱟᱢ ᱛᱟᱞᱮ ᱪᱟᱵᱟᱭᱮᱱᱟ, ᱡᱚᱛᱚ ᱦᱚᱲ ᱥᱟᱨᱴᱤᱯᱷᱤᱠᱮᱴ ᱮᱢᱟᱜ ᱞᱮᱭᱟ ᱠᱚ, ᱰᱤᱜᱽᱨᱤ ᱥᱟᱨᱴᱤᱯᱷᱤᱠᱮᱴ, ᱡᱟᱦᱟᱸ ᱞᱮᱠᱟ ᱠᱚᱱᱵᱷᱚᱠᱮᱥᱚᱱ ᱛᱟᱞᱮ ᱦᱩᱭᱱᱟ, ᱤᱧ ᱞᱟᱹᱭᱟᱫ ᱯᱮ ᱛᱟᱦᱮᱱ᱾ ᱛᱚ ᱱᱚᱜᱼᱚᱭ ᱱᱤᱛᱚᱝ ᱫᱚ ᱠᱤᱪᱷᱩ ᱜᱷᱟᱹᱲᱤᱡ ᱵᱟᱫ ᱱᱚᱣᱟ ᱟᱞᱮᱭᱟᱜ ᱰᱨᱮᱥ ᱠᱳᱰ ᱠᱚ ᱡᱚᱢᱟ ᱠᱟᱛᱮᱫ ᱯᱷᱤᱨ ᱚᱲᱟᱜ ᱚᱰᱚᱠ ᱦᱩᱭᱩᱜᱼᱟ᱾ ᱟᱨ ᱛᱮᱦᱮᱧ ᱫᱚ ᱥᱴᱩᱰᱮᱱᱴ ᱟᱹᱰᱤ ᱠᱩᱥᱤ ᱨᱮᱭᱟᱜ ᱫᱤᱱ ᱛᱟᱦᱮᱸ ᱞᱮᱱᱟ᱾ ᱟᱨ ᱱᱚᱛᱮ ᱨᱮ ᱧᱮᱞ ᱫᱟᱲᱮᱭᱟᱜᱼᱟ ᱵᱚᱱ ᱛᱟᱵᱚᱱ, ᱱᱚᱛᱮ ᱨᱮ ᱯᱷᱳᱴᱳ ᱥᱮᱥᱚᱱ ᱪᱟᱞᱟᱜ ᱠᱟᱱᱟ ᱥᱴᱩᱰᱮᱱᱴ ᱠᱚᱣᱟᱜ᱾ ᱟᱨ ᱤᱧ ᱦᱚᱸ ᱟᱹᱰᱤ ᱠᱩᱥᱤᱧ ᱵᱩᱡᱷᱟᱹᱣ, ᱛᱮᱦᱮᱧ ᱫᱚ ᱞᱟᱹᱭ ᱵᱟᱹᱧ ᱫᱟᱲᱮᱭᱟᱯᱮᱭᱟ, ᱟᱹᱰᱤ ᱠᱩᱥᱤ ᱨᱮᱭᱟᱜ ᱫᱤᱱ ᱠᱟᱱᱟ᱾ ᱤᱧ ᱫᱚ ᱱᱟᱦᱟᱜ ᱰᱨᱮᱥ ᱠᱚᱧ ᱡᱟᱢᱟ ᱠᱮᱜᱼᱟ, ᱱᱤᱛᱚᱝ ᱫᱚ ᱦᱚᱯᱚᱱ ᱴᱤ ᱛᱟᱠᱚ ᱞᱟᱭᱤᱱ ᱠᱚ ᱞᱟᱜᱟᱣ ᱠᱟᱱᱟ ᱠᱚ ᱟᱡ ᱨᱮᱱ ᱜᱟᱛᱮ ᱠᱚ ᱥᱟᱞᱟᱜ᱾ ᱱᱚᱣᱟ ᱫᱚ ᱠᱚᱢᱟᱨᱥ ᱣᱟᱞᱟ, ᱮᱢ ᱠᱚᱢ ᱱᱚᱰᱮ ᱠᱟᱣᱩᱱᱴᱟᱨ ᱠᱟᱱᱟ ᱛᱟᱞᱮ᱾ ᱱᱤᱛᱚᱝ ᱫᱚ ᱱᱚᱰᱮ ᱡᱟᱦᱟᱸ ᱰᱨᱮᱥ ᱞᱮ ᱦᱚᱨᱚᱜ ᱛᱟᱦᱮᱱ ᱠᱚᱱᱵᱷᱚᱠᱮᱥᱚᱱ ᱣᱟᱞᱟ, ᱚᱱᱟᱴᱟᱜ ᱰᱨᱮᱥ ᱡᱟᱢᱟ ᱦᱩᱭᱩᱜ ᱠᱟᱱᱟ᱾ ᱟᱨ ᱯᱷᱩᱰ ᱨᱤᱥᱤᱯᱴ ᱠᱚ ᱱᱚᱰᱮ ᱧᱟᱢᱚᱜ ᱠᱟᱱᱟ᱾ ᱢᱤᱫ ᱛᱮ ᱢᱮᱱᱟᱜ ᱞᱮᱭᱟ ᱥᱮᱛᱟᱜ ᱠᱷᱚᱱ, ᱱᱤᱛᱚᱝ ᱥᱟᱰᱮ ᱠᱟᱱᱟ 3:30 ᱱᱟᱦᱟᱜ᱾ ᱱᱤᱛᱚᱝ ᱡᱚᱢ ᱠᱚ ᱮᱢᱚᱜ ᱠᱟᱱᱟ ᱠᱚ᱾ ᱟᱨ ᱯᱩᱨᱟᱹ ᱞᱟᱢᱵᱟ ᱞᱟᱭᱤᱱ ᱦᱟᱱᱛᱮ, ᱡᱚᱛᱚ ᱟᱞᱟᱜᱽ ᱟᱞᱟᱜᱽ ᱰᱤᱯᱟᱨᱴᱢᱮᱱᱴ ᱣᱟᱞᱟ ᱡᱚᱛᱚ ᱟᱞᱟᱜᱽ ᱟᱞᱟᱜᱽ ᱢᱮᱱᱟᱜᱼᱟ᱾ ᱮᱢ ᱠᱚᱢ, ᱮᱢ.ᱮ. ᱟᱨ ᱮᱢ.ᱮᱥ.ᱥᱤ., ᱱᱚᱛᱮ ᱡᱚᱛᱚ ᱟᱞᱟᱜᱽ ᱟᱞᱟᱜᱽ᱾ ᱟᱨ ᱰᱨᱮᱥ ᱠᱳᱰ ᱛᱟᱞᱮ ᱛᱟᱦᱮᱸ ᱞᱮᱱᱟ ᱠᱨᱤᱢ ᱠᱟᱞᱟᱨ ᱥᱟᱹᱲᱤ ᱟᱨ ᱨᱮᱰ ᱵᱚᱨᱰᱟᱨ, ᱟᱨ ᱦᱳᱣᱟᱭᱤᱴ ᱥᱩᱴ ᱞᱟᱹᱜᱤᱫ ᱫᱚ ᱨᱮᱰ ᱫᱩᱯᱟᱴᱴᱟ ᱛᱟᱦᱮᱸ ᱞᱮᱱᱟ, ᱟᱨ ᱚᱱᱟ ᱪᱮᱛᱟᱱ ᱨᱮ ᱜᱟᱣᱩᱱ ᱛᱟᱦᱮᱸ ᱞᱮᱱᱟ ᱠᱚᱱᱵᱷᱚᱠᱮᱥᱚᱱ ᱣᱟᱞᱟ᱾ ᱱᱚᱣᱟ ᱛᱚᱨᱟ ᱱᱚᱣᱟ ᱟᱞᱮᱭᱟᱜ ᱱᱟᱭᱟ ᱠᱮᱢᱯᱟᱥ ᱛᱟᱞᱮ᱾ ᱱᱚᱰᱮ ᱢᱮᱱᱟᱜᱼᱟ 9 ᱛᱟᱞᱞᱟ ᱱᱟᱭᱟ ᱠᱮᱢᱯᱟᱥ᱾ ᱱᱚᱰᱮ ᱥᱤᱫᱽᱜᱚᱲᱟ, ᱱᱚᱰᱮ ᱜᱮ ᱛᱟᱞᱮ ᱟᱞᱮᱭᱟᱜ ᱠᱚᱱᱵᱷᱚᱠᱮᱥᱚᱱ ᱦᱩᱭᱮᱱᱟ, ᱡᱟᱦᱟᱸ ᱰᱤᱜᱽᱨᱤ ᱞᱮ ᱧᱟᱢ ᱠᱮᱜᱼᱟ᱾ ᱦᱮᱡ ᱠᱟᱛᱮ ᱟᱹᱰᱤ ᱠᱩᱥᱤᱧ ᱵᱩᱡᱷᱟᱹᱣ ᱠᱮᱜᱼᱟ, ᱪᱮᱫᱟᱜ ᱥᱮ ᱯᱷᱟᱨᱥᱴ ᱴᱟᱭᱤᱢ ᱴᱤᱪᱟᱨ ᱠᱚ ᱥᱩᱨ ᱨᱮ ᱤᱧᱟᱹᱜ ᱰᱤᱜᱽᱨᱤ ᱥᱟᱨᱴᱤᱯᱷᱤᱠᱮᱴ ᱥᱴᱮᱡᱽ ᱨᱤᱧ ᱧᱟᱢ ᱠᱮᱜᱼᱟ᱾ ᱛᱚ ᱮᱠᱥᱯᱤᱨᱤᱭᱮᱱᱥ ᱟᱹᱰᱤ ᱪᱮᱦᱨᱟ ᱛᱟᱦᱮᱸ ᱞᱮᱱᱟ᱾ ᱟᱨ ᱞᱟᱥᱴ ᱨᱮ ᱟᱞᱮᱭᱟᱜ ᱛᱟᱞᱮ ᱯᱨᱳᱜᱨᱟᱢ ᱪᱟᱵᱟᱭᱮᱱᱟ᱾ ᱯᱨᱳᱜᱨᱟᱢ ᱪᱟᱵᱟ ᱠᱟᱛᱮᱱ ᱱᱟᱦᱟᱜ ᱚᱱᱟ ᱰᱟᱵᱵᱟ ᱨᱮ ᱯᱮᱠᱮᱡᱽ ᱠᱚ ᱮᱢᱟ ᱞᱮᱭᱟ ᱠᱚ ᱡᱚᱢ ᱞᱟᱹᱜᱤᱫ ᱛᱮ, ᱡᱮᱭᱥᱮ ᱟᱹᱰᱤ ᱜᱷᱟᱹᱲᱤᱡ ᱦᱩᱭᱮᱱ ᱴᱟᱭᱤᱢ ᱦᱚᱸ᱾ ᱛᱚ ᱴᱷᱤᱠ ᱜᱮᱭᱟ, ᱴᱷᱤᱠ ᱜᱮᱭᱟ, ᱱᱤᱛᱚᱝ ᱫᱚ ᱚᱲᱟᱜ ᱥᱮᱫ ᱪᱟᱞᱟᱜ ᱦᱩᱭᱩᱜ ᱠᱟᱱᱟ, ᱨᱮᱸᱜᱮᱡ ᱟᱹᱰᱤ ᱵᱩᱡᱷᱟᱹᱜ ᱠᱟᱱᱟ᱾ ᱛᱚ ᱴᱟᱭᱤᱢ ᱦᱚᱸ ᱟᱹᱰᱤ ᱰᱷᱮᱨ ᱦᱩᱭ ᱟᱠᱟᱱᱟ᱾ ᱛᱚ ᱚᱲᱟᱜ ᱦᱮᱡ ᱦᱩᱭᱮᱱᱟ, ᱦᱮᱸ ᱪᱮ᱾ ᱟᱨ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱰᱨᱮᱥ ᱠᱳᱰ ᱛᱟᱞᱮ ᱛᱟᱦᱮᱸ ᱞᱮᱱᱟ, ᱟᱨ ᱩᱯᱚᱨ ᱨᱮ ᱡᱮᱠᱮᱴ ᱛᱟᱦᱮᱸ ᱞᱮᱱᱟ, ᱚᱱᱟ ᱫᱚ ᱠᱚᱞᱮᱡᱽ ᱨᱮᱜᱮ ᱡᱚᱢᱟ ᱠᱮᱜᱼᱟ ᱞᱮ᱾ ᱟᱨ ᱱᱚᱣᱟ ᱥᱟᱨᱴᱤᱯᱷᱤᱠᱮᱴ ᱧᱟᱢ ᱠᱟᱱᱟ ᱛᱤᱧ, ᱱᱚᱣᱟ ᱫᱚ ᱤᱧᱟᱹᱜ ᱰᱤᱜᱽᱨᱤ ᱥᱟᱨᱴᱤᱯᱷᱤᱠᱮᱴ ᱠᱟᱱᱟ᱾ ᱟᱨ ᱱᱚᱣᱟ ᱵᱷᱤᱛᱟᱹᱨ ᱨᱮ ᱢᱮᱱᱟᱜᱼᱟ ᱱᱟᱦᱟᱜ, ᱫᱮᱠᱷᱟᱣ ᱟᱯᱮ ᱠᱟᱹᱱᱟᱹᱧ᱾ ᱱᱚᱜᱼᱚᱭ ᱛᱟᱨᱟ, ᱱᱚᱜᱼᱚᱭ ᱛᱟᱨᱟ, ᱱᱚᱣᱟ ᱟᱭᱰᱤ ᱠᱟᱨᱰ ᱛᱤᱧ ᱯᱟᱥ ᱠᱟᱱᱟ, ᱡᱟᱦᱟᱸ ᱤᱧᱟᱹᱜ ᱱᱚᱣᱟ ᱚᱞ ᱟᱠᱟᱱᱟ ᱢᱮᱱᱛᱮ ᱠᱤ ᱯᱷᱟᱨᱥᱴ ᱠᱚᱱᱵᱷᱳᱠᱮᱥᱚᱱ ᱱᱚᱣᱟ ᱫᱚ ᱯᱟᱥ ᱠᱟᱱᱟ ᱯᱤᱡᱤ ᱨᱮᱭᱟᱜ ᱛᱤᱧ᱾ ᱤᱧᱟᱹᱜ ᱤᱠᱳᱱᱚᱢᱤᱠᱥ ᱡᱟᱦᱟᱸᱧ ᱞᱟᱹᱭ ᱵᱟᱲᱟᱭᱮᱫ ᱛᱟᱦᱮᱸ ᱮᱠᱡᱟᱢ ᱛᱤᱧ ᱦᱩᱭᱩᱜ ᱠᱟᱱᱟ ᱛᱟᱦᱮᱸ, ᱟᱫᱚ ᱚᱱᱟᱜᱤᱧ ᱠᱞᱤᱭᱟᱨ ᱠᱮᱜᱼᱟ, ᱯᱟᱥ ᱮᱱᱟᱹᱧ, ᱦᱮᱸᱥᱮ᱾ ᱛᱚ ᱯᱷᱟᱨᱥᱴ ᱰᱤᱵᱤᱡᱚᱱ ᱜᱮ, ᱯᱷᱟᱨᱥᱴ ᱠᱞᱟᱥ ᱜᱮ ᱛᱟᱵᱚᱱ᱾ ᱟᱨ ᱱᱚᱣᱟ ᱫᱚ ᱱᱟᱜ ᱰᱨᱮᱥ ᱠᱳᱰ ᱠᱟᱱᱟ, ᱡᱟᱦᱟᱸ ᱠᱤ ᱞᱟᱹᱭ ᱠᱮᱜᱼᱟ᱾ ᱟᱨ ᱠᱚᱞᱮᱡᱽ ᱨᱮ ᱟᱹᱰᱤ ᱥᱟᱸᱜᱮ ᱵᱷᱤᱲ ᱛᱟᱦᱮᱸ ᱞᱮᱱᱟ, ᱚᱱᱟᱛᱮ ᱵᱟᱹᱧ ᱞᱟᱹᱭ ᱫᱟᱲᱮᱭᱟᱜ ᱠᱟᱱ ᱛᱟᱦᱮᱸᱱ ᱛᱮ᱾ ᱟᱨ ᱞᱟᱥᱴ ᱨᱮ ᱱᱟᱜ ᱯᱨᱳᱜᱨᱟᱢ ᱪᱟᱵᱟ ᱠᱟᱛᱮᱱ ᱞᱟᱭᱤᱱ ᱨᱮ ᱱᱟᱦᱟᱜ ᱡᱟᱦᱟᱸ ᱰᱨᱮᱥ ᱞᱮ ᱡᱚᱢᱟ ᱠᱮᱜᱼᱟ, ᱚᱸᱰᱮ ᱜᱮ ᱰᱟᱵᱵᱟ ᱠᱚ ᱮᱢᱟ ᱞᱮᱭᱟ ᱠᱚ, ᱯᱮᱠᱮᱡᱽ ᱛᱟᱞᱮ᱾ ᱟᱨ ᱱᱚᱣᱟ ᱢᱤᱴᱷᱟᱭ ᱰᱟᱵᱵᱟ, ᱱᱚᱣᱟ ᱨᱮ ᱱᱟᱦᱟᱜ ᱢᱮᱱᱟᱜᱼᱟ ᱪᱮᱫ ᱡᱚᱢᱟᱜ ᱠᱚ ᱱᱟᱦᱟᱜ, ᱟᱫᱚ ᱵᱟᱝ ᱡᱚᱢ ᱦᱩᱭ ᱞᱮᱱᱟ ᱛᱟᱦᱮᱱ, ᱦᱮᱸ ᱪᱮ᱾ ᱟᱨ ᱫᱮᱠᱷᱟᱣ ᱟᱯᱮ ᱠᱟᱱᱟ ᱯᱮ ᱡᱮ ᱤᱭᱟᱹ ᱵᱟᱹᱧ ᱧᱮᱞ ᱟᱠᱟᱫ ᱚᱱᱠᱟ ᱢᱟ᱾ ᱱᱚᱰᱮ ᱢᱮᱱᱟᱜᱼᱟ ᱱᱚᱜᱼᱚᱭ ᱛᱟᱨᱟ ᱱᱚᱣᱟ ᱠᱚᱜᱮ ᱠᱟᱱᱟ᱾ ᱱᱚᱣᱟ ᱫᱚ ᱴᱤᱥᱩ ᱯᱮᱯᱟᱨ, ᱟᱨ ᱱᱚᱣᱟ ᱫᱚ ᱱᱟᱦᱟᱜ ᱡᱩᱥ ᱠᱟᱱᱟ, ᱟᱨ ᱱᱚᱣᱟ ᱥᱚᱥ, ᱟᱨ ᱱᱚᱣᱟ ᱫᱚ ᱥᱟᱢᱳᱥᱟ, ᱱᱚᱣᱟ ᱫᱚ ᱪᱮᱫ ᱪᱚ ᱢᱤᱴᱷᱟ ᱠᱟᱱᱟ, ᱱᱚᱣᱟ ᱢᱤᱴᱷᱟ ᱠᱟᱱᱟ, ᱱᱚᱣᱟ ᱫᱚ ᱵᱨᱮᱰ ᱠᱟᱱᱟ, ᱱᱚᱣᱟ ᱥᱚᱥ, ᱱᱚᱣᱟ ᱪᱮᱫ ᱢᱤᱴᱷᱟ ᱠᱟᱱ ᱪᱚ ᱱᱚᱣᱟ ᱵᱟᱹᱧ ᱵᱟᱲᱟᱭ ᱫᱚ᱾ ᱪᱚᱞᱚ ᱴᱷᱤᱠ ᱜᱮᱭᱟ, ᱱᱤᱛᱚᱝ ᱫᱚ ᱤᱱᱠᱟᱹ ᱫᱷᱟᱨᱟ ᱜᱮ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱮᱱᱰ ᱟᱵᱚᱱ᱾ ᱟᱹᱰᱤ ᱨᱟᱹᱥᱠᱟᱹ ᱵᱩᱡᱷᱟᱹᱣ ᱮᱱᱟ ᱛᱮᱦᱮᱧᱟᱜ ᱮᱠᱥᱯᱤᱨᱤᱭᱮᱱᱥ, ᱟᱹᱰᱤ ᱪᱮᱦᱨᱟᱧ ᱵᱩᱡᱷᱟᱹᱣ ᱠᱮᱜᱼᱟ᱾ ᱟᱨ ᱟᱯᱮ ᱠᱤ ᱞᱟᱹᱭ ᱠᱟᱛᱮ ᱦᱚᱸ ᱟᱹᱰᱤ ᱠᱩᱥᱤᱧ ᱵᱩᱡᱷᱟᱹᱣᱮᱜᱼᱟ᱾ ᱤᱧ ᱫᱚ ᱱᱚᱰᱮ ᱜᱤᱧ ᱢᱩᱪᱟᱹᱫᱮᱜᱼᱟ᱾ ᱛᱚ ᱥᱟᱱᱟᱢ ᱠᱚᱜᱮ ᱡᱚᱦᱟᱨ᱾ ᱡᱟᱦᱟᱸᱭ ᱠᱚ ᱱᱟᱭᱟ ᱜᱮᱯᱮ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱴᱷᱤᱠ ᱜᱮᱭᱟ ᱛᱚᱵᱮ᱾